ᱡᱟᱜᱟ ᱡᱟᱢᱤᱱ ᱦᱟᱥᱟ ᱫᱷᱩᱲᱤ ᱟᱵᱚ ᱞᱟᱹᱜᱤᱫ ᱛᱤᱱᱟᱹᱜ ᱡᱚᱨᱩᱨᱤ ᱦᱮᱱᱟᱜᱼᱟ, ᱚᱱᱟ ᱫᱚᱯᱮ ᱵᱟᱲᱟᱭ ᱜᱮᱭᱟ᱾ ᱟᱯᱮ ᱵᱟᱲᱜᱮ ᱦᱟᱥᱟ ᱵᱟᱯᱮ ᱧᱟᱢ ᱠᱷᱟᱡ ᱪᱮᱫ ᱯᱮ ᱪᱤᱠᱟᱹᱭᱟ, ᱵᱟᱲᱟᱭ ᱜᱮᱭᱟ ᱯᱮ? ᱵᱟᱹᱵᱩ, ᱟᱢ ᱛᱤ ᱮᱢ ᱛᱤᱸᱜᱩ ᱟᱠᱟᱫᱟ, ᱢᱟ ᱵᱮᱨᱮᱫ ᱠᱟᱛᱮ ᱞᱟᱹᱭ ᱢᱮ᱾ ᱪᱮᱫ ᱞᱮ ᱪᱤᱠᱟᱹᱭᱟ ᱚᱸᱰᱮ ᱠᱷᱟᱡ? ᱵᱟᱲᱜᱮ ᱦᱟᱥᱟ ᱵᱟᱯᱮ ᱧᱟᱢ ᱠᱷᱟᱡ ᱠᱷᱮᱛ ᱦᱟᱥᱟ ᱟᱹᱜᱩ ᱠᱟᱛᱮ ᱚᱲᱟᱜ ᱯᱚᱛᱟᱣ ᱯᱮ᱾ ᱟᱨ ᱢᱤᱫᱴᱮᱡ ᱠᱟᱛᱷᱟ, ᱟᱯᱮ ᱛᱟᱭᱱᱚᱢ ᱨᱮ ᱡᱟᱦᱟᱸᱭ ᱵᱟᱹᱲᱤᱡ ᱵᱟᱹᱲᱤᱡ ᱠᱟᱛᱷᱟ ᱠᱚ ᱨᱚᱲ ᱮᱫᱟ ᱥᱮ, ᱩᱱᱠᱩ ᱥᱚᱸᱜᱮ ᱫᱚ ᱟᱯᱮ ᱫᱚ ᱵᱟᱝ ᱫᱚ ᱮᱜᱮᱨᱚᱜ ᱨᱮᱭᱟᱜ ᱦᱮᱱᱟᱜ ᱛᱟᱯᱮᱭᱟ, ᱵᱟᱝ ᱫᱚ ᱫᱟᱞᱚᱜ ᱨᱮᱭᱟᱜ ᱦᱮᱱᱟᱜ ᱛᱟᱯᱮᱭᱟ᱾ ᱚᱱᱟᱨᱮ ᱟᱯᱮ ᱪᱮᱫ ᱯᱮ ᱪᱤᱠᱟᱹᱭᱟ, ᱚᱱᱟ ᱯᱮ ᱵᱟᱲᱟᱭ ᱜᱮᱭᱟ? ᱵᱟᱝ᱾ ᱢᱟ ᱵᱟᱹᱵᱩ, ᱟᱢ ᱵᱮᱨᱮᱫ ᱢᱮ, ᱟᱢ ᱛᱤ ᱮᱢ ᱛᱤᱸᱜᱩ ᱟᱠᱟᱜᱼᱟ᱾ ᱪᱮᱫ ᱞᱮ ᱪᱤᱠᱟᱹᱭᱟ ᱜᱩᱨᱩ ᱜᱚᱢᱠᱮ? ᱢᱟ ᱞᱟᱹᱭ ᱞᱮ ᱢᱮ᱾ ᱪᱮᱫ ᱯᱮ ᱪᱤᱠᱟᱹᱭᱟ? 60 ᱴᱟᱠᱟ ᱨᱮᱭᱟᱜ ᱤᱭᱟᱨᱯᱷᱳᱱ ᱦᱟᱛᱟᱣ ᱟᱹᱜᱩᱭ ᱯᱮ ᱟᱨ ᱜᱟᱱᱟ ᱟᱸᱡᱚᱢ ᱯᱮ, ᱯᱷᱤᱨ ᱮᱴᱟᱜ ᱦᱚᱲᱟᱜ ᱨᱚᱲ ᱜᱮ ᱵᱟᱯᱮ ᱟᱸᱡᱚᱢᱟ᱾ ᱩᱱᱤ ᱫᱚ ᱴᱷᱤᱠ ᱜᱮ ᱞᱟᱹᱭ ᱫᱟᱭᱟ᱾